ᱛᱚᱵᱮ ᱵᱟᱵᱟ, ᱚᱱᱮ ᱟᱫᱚ ᱱᱚᱣᱟᱭ ᱜᱟᱪᱷᱟᱣ ᱟᱫᱮ ᱠᱷᱟᱡ ᱠᱩᱥᱤ ᱟᱛᱟᱨ ᱮᱱ ᱪᱚᱭ᱾ ᱟᱹᱰᱤ ᱠᱩᱥᱤᱭᱮᱱᱟᱭ᱾ ᱦᱮᱸ, ᱟᱪᱪᱷᱟ, ᱛᱚᱵᱮ ᱴᱷᱤᱠ ᱜᱮᱭᱟ, ᱱᱚᱣᱟ ᱠᱚᱠᱚ ᱡᱩᱜᱽ ᱡᱩᱜᱽ ᱤᱧ ᱦᱚᱸᱠᱚ ᱤᱢᱟᱹᱧ ᱠᱷᱟᱡ ᱢᱟ ᱴᱷᱤᱠ ᱟᱛᱟᱨᱚᱜ ᱜᱮᱭᱟ᱾ ᱟᱫᱚ ᱢᱮᱱ ᱠᱮᱫᱟᱭ, "ᱢᱟ ᱛᱚᱵᱮ, ᱛᱤᱱᱟᱹᱜ ᱮᱢ ᱤᱫᱤᱭᱟ? ᱤᱫᱤ ᱢᱮ, ᱤᱫᱤ ᱢᱮ ᱫᱩ᱾" ᱦᱟᱭ ᱨᱮ ᱥᱚᱞᱮ ᱨᱟᱡᱟ, ᱯᱟᱹᱴᱩᱵ ᱮᱫᱟᱭ, ᱞᱟᱫᱮᱭᱮᱫᱟᱭ, ᱯᱟᱹᱴᱩᱵ ᱮᱫᱟᱭ, ᱞᱟᱫᱮᱭᱮᱫᱟᱭ, ᱯᱟᱹᱴᱩᱵ ᱮᱫᱟᱭ, ᱞᱟᱫᱮᱭᱮᱫᱟᱭ, ᱟᱨ ᱜᱩᱜᱩ ᱩᱛᱟᱹᱨ᱾ ᱥᱚᱞᱮ ᱨᱟᱡᱟ ᱫᱚ ᱤᱪᱟᱹᱜ ᱦᱟᱹᱠᱩ ᱠᱟᱱᱟ᱾ ᱦᱮᱸ, ᱤᱪᱟᱹᱜ ᱦᱟᱹᱠᱩ ᱫᱮᱵᱽᱢᱩᱱ ᱠᱟᱱᱟ ᱠᱚ, ᱢᱟᱱᱣᱟ ᱞᱟᱹᱜᱤᱫ ᱛᱮ ᱵᱟᱲᱟᱭᱟᱵᱚᱱ ᱛᱤᱱᱟᱹᱜ ᱛᱤᱱᱟᱹᱜ ᱠᱚ ᱥᱮᱵᱟ ᱟᱠᱟᱫᱟ᱾ ᱟᱨ ᱱᱤᱛᱚᱜ ᱫᱚ ᱠᱟᱨᱪᱚᱵ ᱠᱟᱛᱮ ᱡᱚᱢ᱾ ᱢᱟᱥᱮ᱾ ᱢᱟᱱᱣᱟ ᱞᱟᱹᱜᱤᱫ ᱩᱱᱤ ᱛᱤᱱᱟᱹᱜ ᱮ ᱥᱮᱵᱟ ᱟᱠᱟᱫᱟ ᱢᱮᱱᱛᱮ, ᱟᱨ ᱱᱤᱛᱚᱜ ᱫᱚ ᱵᱚᱞᱮ ᱪᱤᱞᱤ ᱦᱚᱸ ᱚᱱᱛᱮ ᱵᱟᱭ ᱞᱮᱠᱷᱟᱜ ᱠᱟᱱᱟ, ᱠᱟᱨᱪᱚᱵ ᱠᱟᱛᱮ ᱡᱚᱢ᱾ ᱦᱮᱸ᱾ ᱡᱚᱢ ᱦᱚᱲ ᱜᱮ ᱟᱹᱰᱤ ᱢᱚᱡᱽ᱾ ᱩᱱᱟᱹᱜ ᱮ ᱥᱮᱵᱟ ᱠᱮᱫ ᱨᱮᱭᱟᱜ ᱱᱤᱛᱚᱜ ᱪᱮᱫ ᱧᱟᱢ? ᱠᱟᱨᱪᱚᱵ᱾ ᱢᱮᱱᱟ ᱚᱱᱟ ᱠᱟᱨᱪᱚᱵ ᱜᱮ ᱧᱟᱢ ᱫᱟ ᱱᱟᱦᱟᱜ᱾ ᱛᱚᱵᱮ ᱟᱫᱚ ᱚᱱᱮ ᱚᱪᱚᱜ ᱠᱟᱛᱮ᱾ ᱦᱮᱸ, ᱟᱹᱜᱩᱭᱫᱟᱭ, ᱟᱹᱜᱩᱭᱫᱟᱭ, ᱟᱹᱜᱩᱭᱫᱟᱭ᱾ ᱟᱫᱚ ᱵᱟᱭ ᱟᱹᱜᱩ ᱨᱟᱠᱟᱵ ᱫᱟᱲᱮᱭᱟᱫᱟ ᱮᱱᱛᱮ, ᱩᱱᱟᱹᱜ ᱰᱷᱮᱨ ᱫᱟᱜ᱾ ᱟᱨ ᱪᱮᱫ ᱵᱷᱟᱞᱟ, ᱚᱱᱟ ᱫᱚ ᱜᱩᱜᱩ ᱠᱟᱛᱮ ᱫᱚ ᱞᱮᱦᱮᱨ ᱦᱟᱥᱟ ᱫᱚ ᱪᱤᱠᱟ ᱨᱟᱠᱟᱵᱚᱜᱼᱟ? ᱵᱟᱝ ᱨᱟᱠᱟᱵ ᱞᱮᱱᱟ, ᱵᱟᱭ ᱨᱟᱠᱟᱵ ᱫᱟᱲᱮᱭᱟᱫᱟ᱾ ᱛᱚᱵᱮ ᱤᱱᱠᱟ ᱜᱮ ᱨᱟᱠᱟᱵ ᱮᱱᱟ᱾ ᱴᱷᱟᱹᱠᱩᱨ ᱡᱤ ᱢᱮᱛᱟᱭ ᱠᱟᱱᱟ, "ᱚᱠᱚᱨ ᱥᱚᱞᱮ ᱨᱟᱡᱟ, ᱦᱟᱥᱟᱢ ᱨᱟᱠᱟᱵ ᱠᱮᱫᱟ?" ᱴᱷᱟᱹᱠᱩᱨ ᱡᱤ, ᱪᱮᱫ ᱤᱧ ᱢᱮᱱᱟ, ᱦᱟᱥᱟ ᱫᱚᱧ ᱧᱟᱢ ᱞᱮᱫ ᱜᱮᱭᱟ, ᱢᱮᱱᱠᱷᱟᱱ ᱟᱹᱰᱤ ᱰᱷᱮᱨ ᱫᱟᱜ, ᱦᱤᱡᱩᱜ ᱦᱤᱡᱩᱜ ᱛᱮᱜᱮ, ᱦᱤᱡᱩᱜ ᱦᱤᱡᱩᱜ ᱛᱮᱜᱮ ᱪᱚ ᱥᱟᱱᱟᱢ ᱦᱟᱥᱟ ᱢᱟ ᱵᱚᱦᱮᱞ ᱪᱟᱵᱟᱭᱮᱱᱟ᱾ ᱛᱚᱵᱮ ᱫᱮᱵᱽ ᱢᱩᱱᱮ ᱢᱮᱛᱟᱫ ᱠᱚᱣᱟ, "ᱢᱟ ᱛᱚᱵᱮ, ᱵᱟᱭ ᱨᱟᱠᱟᱵ ᱫᱟᱲᱮᱭᱟᱫᱟ, ᱱᱩᱭ ᱟᱹᱣᱲᱤᱭᱟᱜ ᱜᱮᱭ ᱞᱟᱹᱭᱫᱟ, ᱛᱷᱚᱲᱟ ᱱᱩᱭ ᱫᱚ ᱯᱮᱲᱟ ᱵᱟᱲᱟ ᱧᱚᱜ ᱠᱟᱭ ᱯᱮᱥᱮ᱾" ᱛᱚᱵᱮ ᱚᱱᱮ ᱥᱟᱵ ᱠᱮᱫᱮᱭᱟᱠᱚ ᱟᱨ ᱯᱮᱴᱮᱡ ᱠᱩᱪᱟᱹ ᱠᱟᱫᱮᱭᱟᱠᱚ᱾ ᱯᱮᱴᱮᱡ ᱠᱩᱪᱟᱹ ᱠᱟᱫᱮᱭᱟᱠᱚ ᱟᱨ ᱠᱚ ᱢᱮᱛᱟ ᱫᱮᱭᱟ, "ᱢᱤᱫ ᱫᱤᱱ ᱦᱤᱞᱳᱜ ᱨᱮ ᱢᱟᱱᱣᱟ ᱠᱚ ᱪᱮᱱ ᱞᱮᱱᱠᱷᱟᱡ, ᱢᱟᱱᱣᱟ ᱠᱚ ᱥᱟᱸᱜᱮ ᱞᱮᱱᱠᱷᱟᱡ, ᱟᱢ ᱞᱟᱜᱟ ᱥᱟᱵ ᱠᱟᱛᱮ ᱟᱢ ᱜᱚᱡᱚ ᱠᱚ ᱠᱟᱨᱪᱚᱵ ᱛᱟᱢᱟ ᱟᱨ ᱠᱚ ᱟᱛᱞᱟ ᱨᱮᱠᱚ ᱞᱚᱞᱚ ᱢᱮᱭᱟ ᱟᱨ ᱠᱚ ᱠᱚᱴᱚᱜ ᱜᱚᱞ ᱢᱮᱭᱟ᱾ ᱛᱚᱵᱮ ᱵᱟᱵᱟ, ᱚᱱᱟ ᱞᱮᱠᱟ ᱛᱮᱜᱮ ᱥᱟᱹᱨᱤᱜᱮ ᱚᱱᱮ ᱵᱟᱭ ᱦᱟᱥᱟᱭ ᱨᱟᱠᱟᱵ ᱞᱮᱫ ᱛᱮ ᱱᱤᱛᱚᱜ ᱫᱚ ᱤᱪᱟᱹᱜ ᱦᱟᱹᱠᱩ ᱫᱚ ᱠᱟᱨᱪᱚᱵᱮᱫ ᱠᱚᱣᱟ ᱵᱚᱱ ᱟᱨ ᱵᱚ ᱠᱷᱟᱭᱮᱫ ᱠᱚᱣᱟ, ᱡᱚᱢᱮᱫ ᱠᱚᱣᱟ᱾ ᱛᱚᱵᱮ ᱤᱱᱟᱹ ᱠᱟᱛᱮ ᱢᱮᱱ ᱠᱮᱫᱟ, "ᱫᱟᱹᱨ, ᱱᱩᱭ ᱫᱚ ᱪᱮᱫ ᱨᱟᱠᱟᱵ ᱫᱟᱲᱮᱭᱟᱜ?" ᱪᱟᱨᱡᱟᱨ ᱮᱢ ᱟᱹᱜᱩ ᱠᱟᱫᱟ? ᱟᱫᱚ ᱨᱟᱜ ᱨᱟᱜ ᱛᱮᱭ ᱨᱩᱣᱟᱹᱲ ᱡᱚᱝ ᱠᱟᱱᱟ᱾ ᱥᱚᱞᱮ ᱨᱟᱡᱟᱣᱟᱜ ᱨᱟᱜ ᱫᱚ ᱱᱚᱝᱠᱟ ᱛᱟᱦᱮᱸ ᱠᱟᱱᱟ᱾ ᱫᱟᱸᱥᱟᱭ ᱥᱮᱨᱮᱧ᱾ ᱟᱹᱞᱤᱧ ᱫᱚᱧ ᱢᱮᱱᱮᱫᱟ, ᱱᱤᱧ ᱨᱟᱠᱟᱵᱟ᱾ ᱟᱹᱞᱤᱧ ᱫᱚᱧ ᱢᱮᱱᱮᱫᱟ, ᱱᱤᱧ ᱨᱟᱠᱟᱵᱟ᱾ ᱯᱟᱛᱲᱟ ᱢᱟᱹᱴᱤ ᱵᱟᱲᱮ ᱨᱟᱠᱟᱵ ᱞᱮᱠᱷᱟᱱ ᱫᱚ ᱟᱹᱞᱤᱧ ᱜᱤᱧ ᱦᱟᱛᱟᱣ ᱯᱮᱭᱟ ᱥᱚᱱᱟᱭᱟ ᱵᱟᱨᱟᱱ᱾ ᱧᱩᱛᱩᱢ ᱛᱟᱦᱮᱸ ᱠᱚᱜ ᱛᱤᱧ ᱵᱳᱢᱟ ᱯᱨᱤᱛᱤᱱᱤ᱾ ᱯᱟᱛᱲᱟ ᱢᱟᱹᱴᱤ ᱵᱟᱲᱮ ᱨᱟᱠᱟᱵ ᱞᱮᱠᱷᱟᱱ ᱫᱚ ᱟᱹᱞᱤᱧ ᱜᱤᱧ ᱦᱟᱛᱟᱣ ᱯᱮᱭᱟ ᱥᱚᱱᱟᱭᱟ ᱵᱟᱨᱟᱱ᱾ ᱧᱩᱛᱩᱢ ᱛᱟᱦᱮᱸ ᱠᱚᱜ ᱛᱤᱧ ᱵᱳᱢᱟ ᱯᱨᱤᱛᱤᱱᱤ᱾ ᱟᱹᱞᱤᱧ ᱫᱚᱧ ᱢᱮᱱᱮᱫᱟ, ᱱᱤᱧ ᱨᱟᱠᱟᱵᱟ᱾ ᱟᱹᱞᱤᱧ ᱫᱚᱧ ᱢᱮᱱᱮᱫᱟ, ᱱᱤᱧ ᱨᱟᱠᱟᱵᱟ᱾ ᱟᱹᱞᱤᱧ ᱜᱮ ᱦᱚᱛᱮ ᱛᱮᱫᱚ ᱵᱟᱝᱜᱮ ᱦᱩᱭ ᱞᱮᱱ᱾ ᱫᱩᱥᱮ ᱞᱟᱜᱟᱭᱟᱭ ᱯᱮ ᱨᱟᱹᱜᱷᱩ ᱨᱟᱡᱟ ᱫᱚ᱾ ᱯᱟᱥᱮ ᱩᱱᱤ ᱦᱚᱛᱮᱛᱮ ᱫᱷᱟᱹᱨᱛᱤ ᱨᱟᱠᱟᱵᱚᱜ᱾ ᱫᱩᱥᱮ ᱞᱟᱜᱟᱭᱟᱭ ᱯᱮ ᱨᱟᱹᱜᱷᱩ ᱨᱟᱡᱟ ᱫᱚ᱾ ᱯᱟᱥᱮ ᱩᱱᱤ ᱦᱚᱛᱮᱛᱮ ᱫᱷᱟᱹᱨᱛᱤ ᱨᱟᱠᱟᱵᱚᱜ᱾ ᱟᱫᱚᱭ ᱢᱮᱱ ᱠᱮᱫᱟ, "ᱤᱧ ᱠᱷᱚᱡ ᱫᱟᱲᱮ ᱨᱟᱹᱜᱷᱩ ᱨᱟᱡᱟ ᱢᱮᱱᱟᱭᱟ, ᱯᱟᱥᱮᱡ ᱩᱱᱤ ᱦᱚᱛᱮᱛᱮ ᱫᱷᱟᱹᱨᱛᱤ ᱨᱟᱠᱟᱵᱚᱜᱼᱟ᱾ ᱛᱚᱵᱮ ᱨᱟᱹᱜᱷᱩ ᱨᱟᱡᱟ, ᱟᱢ ᱟᱹᱰᱤ ᱫᱩᱲᱩᱵ ᱠᱟᱛᱮᱢ ᱠᱚᱭᱚᱜ ᱵᱟᱲᱟᱭᱮᱫ ᱠᱟᱱ, ᱨᱟᱠᱟᱵ ᱫᱟᱲᱮᱭᱟᱜ ᱟᱢ, ᱧᱮᱞ ᱟᱠᱟᱫ ᱜᱮᱭᱟᱢ? ᱚᱱᱟ ᱠᱚᱨᱮ ᱢᱟᱧ, ᱤᱧ ᱢᱟᱧ ᱫᱟᱬᱟ ᱵᱟᱲᱟᱭ ᱠᱟᱱ ᱨᱟᱹᱡᱽ ᱜᱮ ᱴᱷᱟᱹᱠᱩᱨ ᱡᱤ᱾ ᱪᱮᱫ ᱱᱩᱭ ᱪᱮᱫ ᱨᱟᱠᱟᱵ ᱫᱟᱲᱮᱭᱟᱜᱼᱟ ᱱᱩᱭ? ᱨᱟᱠᱟᱵ ᱫᱟᱲᱮᱭᱟᱜᱼᱟ ᱱᱩᱭ ᱫᱚ? ᱪᱮᱫ ᱵᱩᱫᱷᱤ ᱢᱮᱱᱟᱜ ᱛᱟᱭᱟ ᱥᱚᱞᱮ ᱨᱟᱡᱟ ᱫᱚ? ᱪᱟᱞᱟᱜ ᱠᱟᱹᱱᱟᱹᱧ ᱛᱚᱵᱮ ᱤᱧ ᱨᱟᱠᱟᱵ ᱠᱟᱛᱮᱧ ᱫᱚᱦᱚᱭᱟ᱾ ᱪᱟᱞᱟᱣ ᱱᱟᱭ᱾ ᱵᱚᱭᱚᱞ ᱢᱟᱨᱛᱮᱭ ᱯᱷᱟᱸᱫᱟ ᱠᱮᱫᱟ ᱟᱨ ᱥᱟᱹᱨᱤᱜᱮᱭ ᱪᱟᱞᱟᱣ ᱮᱱᱟ᱾ ᱮᱠᱫᱚᱢ ᱛᱮ ᱦᱟᱹᱢᱵᱩᱲ ᱫᱟᱭ, ᱫᱮᱭᱟ ᱨᱮᱭ ᱞᱟᱫᱮᱭᱮᱫᱟ, ᱦᱟᱹᱢᱵᱩᱲ ᱫᱟᱭ, ᱫᱮᱭᱟ ᱨᱮᱭ ᱞᱟᱫᱮᱭᱮᱫᱟ᱾ ᱞᱟᱫᱮ ᱯᱮᱨᱮᱡ ᱠᱮᱫᱟᱭ ᱫᱮᱭᱟ ᱨᱮ ᱟᱨ ᱢᱤᱫ ᱢᱚᱪᱟ ᱫᱚᱭ ᱠᱚᱯᱮᱫ ᱠᱮᱫᱟ᱾ ᱢᱤᱫ ᱢᱚᱪᱟᱭ ᱠᱚᱯᱮᱫ ᱠᱮᱫᱟ ᱟᱨ ᱚᱱᱮ ᱦᱤᱡᱩᱜ ᱠᱟᱱᱟ, ᱦᱤᱡᱩᱜ ᱠᱟᱱᱟᱭ, ᱦᱤᱡᱩᱜ ᱠᱟᱱᱟᱭ, ᱦᱤᱡᱩᱜ ᱠᱟᱱᱟᱭ᱾ ᱱᱩᱱᱟᱹᱜ ᱢᱟᱨᱟᱝ ᱡᱟᱞᱟᱯᱩᱨᱤ ᱫᱟᱜ ᱨᱮ ᱫᱮᱭᱟ ᱨᱮᱭᱟᱜ ᱦᱚᱸ ᱞᱮ ᱪᱟᱵᱟ, ᱵᱚᱦᱮᱞ ᱪᱟᱵᱟᱭᱮᱱᱟ, ᱟᱨ ᱢᱚᱪᱟ ᱨᱮᱭᱟᱜ ᱦᱚᱸ ᱩᱱᱤ ᱦᱚᱸ ᱨᱟᱠᱟᱵ ᱨᱟᱠᱟᱵ ᱛᱮ ᱞᱟᱸᱜᱟᱭᱮᱱᱟ, ᱮᱠᱟᱞ ᱢᱚᱪᱟ ᱨᱮᱭᱟᱜ ᱦᱚᱸ ᱪᱚᱭ ᱵᱚᱦᱮᱞ ᱪᱟᱵᱟ ᱦᱚᱪᱚ ᱠᱮᱫ᱾ ᱵᱟᱭ ᱨᱟᱠᱟᱵ ᱫᱟᱲᱮᱭᱟᱫᱟ᱾ ᱠᱚᱭᱚᱜ ᱦᱚᱨ ᱟᱠᱟᱫᱟ ᱠᱚ ᱟᱨᱦᱚᱸ ᱡᱤᱣᱤ ᱡᱚᱱᱛᱩᱣᱟᱱ ᱠᱚ, ᱫᱮᱵᱽᱢᱩᱱ ᱠᱚ, ᱨᱟᱠᱟᱵ ᱮᱫᱟᱭ ᱱᱟᱦᱟᱜ, ᱨᱟᱠᱟᱵ ᱮᱫᱟᱭ ᱱᱟᱦᱟᱜ, ᱵᱟᱭ ᱪᱚᱭ ᱨᱟᱠᱟᱵ ᱞᱮᱫ᱾ ᱛᱚᱵᱮ ᱵᱟᱵᱟ, ᱵᱟᱭ ᱨᱟᱠᱟᱵ ᱞᱮᱫ ᱠᱷᱟᱡ ᱴᱷᱟᱹᱠᱩᱨ ᱡᱤ ᱠᱩᱞᱤᱭᱮᱫᱮᱭᱟ, "ᱨᱟᱹᱜᱷᱩ ᱨᱟᱡᱟ, ᱯᱟᱛᱟᱞᱯᱩᱨᱤᱢ ᱪᱟᱞᱟᱣ ᱞᱮᱱᱟ, ᱦᱟᱥᱟ ᱫᱚᱢ ᱧᱟᱢ ᱞᱮᱫ ᱜᱮᱭᱟ?" "ᱦᱮᱸ ᱴᱷᱟᱹᱠᱩᱨ ᱡᱤ, ᱧᱟᱢ ᱞᱮᱫ ᱜᱤᱭᱟᱹᱧ᱾" "ᱚᱠᱚᱨ ᱛᱚᱵᱮ, ᱨᱟᱠᱟᱵ ᱠᱮᱫᱟᱢ?" ᱟᱫᱚᱭ ᱞᱟᱹᱭᱟᱭ ᱠᱟᱱᱟ᱾ ᱥᱚᱞᱮ, ᱟᱫᱚ ᱨᱟᱹᱜᱷᱩ ᱨᱟᱡᱟᱭ ᱞᱟᱹᱭ ᱨᱩᱣᱟᱹᱲ ᱮᱫᱟ ᱴᱷᱟᱹᱠᱩᱨ ᱡᱤ ᱴᱷᱮᱱ ᱱᱚᱝᱠᱟ᱾ ᱠᱩᱥᱤᱭᱟ ᱪᱮ ᱠᱷᱟᱣᱟᱭᱟ ᱛᱮ ᱭᱟᱣᱟᱭᱟ ᱛᱮ ᱥᱤᱦᱚᱨ ᱢᱟᱴᱤ ᱵᱩᱲᱦᱤ ᱵᱩᱜᱤ ᱜᱟ᱾ ᱥᱟᱹᱨᱤᱜᱮ ᱴᱷᱟᱹᱠᱩᱨ ᱡᱤ, ᱯᱟᱛᱟᱞᱯᱩᱨᱤ ᱨᱮ ᱦᱟᱥᱟ ᱫᱚᱧ ᱧᱟᱢ ᱞᱮᱫ ᱜᱮᱭᱟ᱾ ᱪᱮᱫ ᱤᱧ ᱢᱮᱱᱟ ᱮᱱᱛᱮ, ᱠᱩᱨᱩᱢᱩᱴᱩ ᱞᱮᱫ ᱜᱤᱭᱟᱹᱧ, ᱠᱷᱟᱣᱟᱭᱮ ᱛᱮ ᱭᱟᱣᱟᱭᱮ ᱛᱮ ᱥᱤᱦᱚᱨ ᱢᱟᱹᱴᱤ ᱵᱩᱦᱤ ᱵᱩᱦᱤ ᱡᱟᱭ᱾ ᱢᱮᱱᱠᱷᱟᱱ ᱥᱟᱱᱟᱢ ᱦᱟᱥᱟ ᱪᱚ ᱵᱩᱦᱮᱞ ᱪᱟᱵᱟᱭᱮᱱ ᱮᱱᱛᱮ ᱵᱟᱹᱧ ᱟᱹᱜᱩ ᱫᱟᱲᱮᱭᱟᱫᱟ᱾ ᱪᱮᱫ ᱤᱧ ᱢᱮᱱᱫᱟ, ᱵᱟᱢ ᱟᱹᱜᱩ ᱫᱟᱲᱮᱭᱟᱫᱟ? ᱦᱮᱸ, ᱱᱩᱭ ᱴᱷᱚᱠ ᱠᱟᱱᱟᱭ᱾ ᱢᱟᱥᱮ ᱫᱮᱵ ᱠᱚ ᱢᱩᱱ ᱠᱚ, ᱱᱩᱭ ᱨᱟᱹᱜᱷᱩ ᱨᱟᱡᱟ ᱫᱚ ᱥᱟᱵᱮ ᱯᱮ ᱟᱨ ᱛᱷᱚᱲᱟ ᱯᱮᱲᱟ ᱵᱟᱲᱟ ᱧᱚᱜ ᱠᱟᱭ ᱯᱮᱥᱮ᱾ ᱥᱟᱵ ᱠᱮᱫᱮᱭᱟ ᱠᱚ ᱟᱨ ᱥᱤᱨᱜᱟᱹᱛ ᱛᱮᱠᱚ ᱦᱚᱫ ᱠᱮᱫᱮᱭᱟ᱾ ᱥᱤᱨᱜᱟᱹᱛ ᱛᱮᱠᱚ ᱦᱚᱫ ᱠᱮᱫᱮᱭᱟ ᱟᱨ ᱢᱚᱪᱟ ᱫᱚᱠᱚ ᱚᱨ ᱪᱟᱜᱟᱲ ᱜᱚᱞ ᱠᱟᱜ ᱛᱟᱭᱟ᱾ ᱩᱱ ᱠᱷᱚᱡ ᱜᱮ ᱵᱳᱣᱟᱲ ᱦᱟᱹᱠᱩᱣᱟᱜ ᱢᱚᱪᱟ ᱫᱚ ᱠᱟᱛᱷᱟᱭ ᱟᱹᱰᱤ ᱞᱟᱹᱴᱩ ᱠᱟᱱᱟ ᱟᱨ ᱦᱟᱹᱣ ᱦᱟᱹᱣ ᱜᱮ ᱵᱚᱞᱮ ᱨᱚᱲᱚᱜᱼᱟ᱾ ᱚᱠᱚᱭ ᱦᱟᱹᱣ ᱦᱟᱹᱣ ᱮ ᱨᱚᱲᱟ, ᱩᱱᱤ ᱫᱚᱠᱚ ᱢᱮᱛᱟᱭᱟ, "ᱱᱩᱭ ᱵᱳᱣᱟᱲ ᱢᱚᱪᱟ ᱜᱷᱮᱲᱟᱝ ᱦᱟᱹᱣ ᱦᱟᱹᱣ ᱠᱟᱱᱟ᱾ ᱜᱚᱴᱟ ᱫᱤᱱᱮ ᱦᱟᱹᱣ ᱦᱟᱹᱣᱟ᱾" ᱢᱟᱱᱣᱟ ᱥᱮᱫ ᱦᱚᱸ ᱦᱮᱡ ᱮᱱᱟ, ᱚᱱᱮ ᱦᱟᱹᱣ ᱦᱟᱹᱣ ᱞᱟᱹᱴᱩ ᱢᱚᱪᱟ᱾ ᱟᱨ ᱩᱱ ᱠᱷᱚᱱ ᱜᱮ ᱵᱳᱣᱟᱲ ᱦᱟᱹᱠᱩᱣᱟᱜ ᱞᱟᱹᱴᱩ ᱪᱩᱭᱟᱹ ᱫᱚ ᱪᱟᱵᱟᱭᱮᱱ ᱛᱟᱠᱚᱣᱟ᱾ ᱞᱮᱸᱡᱮᱨ ᱱᱟᱠᱚ᱾ ᱞᱮᱸᱡᱮᱨ ᱱᱟᱠᱚ᱾ ᱛᱚᱵᱮ ᱵᱟᱵᱟ, ᱟᱫᱚ ᱩᱱᱤ ᱦᱚᱸ ᱢᱮᱱᱫᱟᱭ ᱮᱱᱛᱮᱫ, ᱱᱤᱛ ᱫᱚᱭ ᱢᱮᱱᱮᱫᱟ, ᱱᱤᱛᱤᱧ ᱨᱟᱠᱟᱵᱟ, ᱱᱤᱛ ᱫᱚᱭ ᱢᱮᱱᱮᱫᱟ, ᱱᱤᱛᱤᱧ ᱨᱟᱠᱟᱵᱟ, ᱱᱤᱛ ᱯᱟᱛᱟᱞ ᱢᱟᱹᱴᱤ ᱵᱟᱲᱮ ᱨᱟᱠᱟᱵ ᱞᱮᱠᱷᱟᱱ ᱫᱚ, ᱟᱹᱞᱤᱧ ᱜᱮᱧ ᱦᱟᱛᱟᱣ ᱠᱮᱭᱟ ᱥᱩᱱᱟᱭᱟ ᱢᱟᱨᱟᱝ ᱧᱩᱛᱩᱢ ᱛᱟᱦᱮᱸ ᱠᱚᱛᱮ ᱜᱚᱢᱟ ᱯᱨᱤᱛᱷᱤᱵᱤ᱾ ᱯᱟᱛᱟᱞ ᱢᱟᱹᱴᱤ ᱵᱟᱲᱮ ᱫᱚᱭ ᱢᱮᱱᱫᱟ, ᱱᱚᱜᱼᱚᱭ ᱵᱟᱭ ᱨᱟᱠᱟᱵ ᱫᱟᱲᱮᱭᱟᱫᱟ᱾ ᱟᱫᱚ ᱚᱠᱚᱭᱮ ᱞᱟᱹᱭᱮ ᱠᱟᱱᱟ? ᱠᱟᱠᱚᱲ ᱨᱟᱡᱟᱭ ᱞᱟᱹᱭᱮ ᱠᱟᱱᱟ, ᱢᱟ ᱛᱚᱵᱮ ᱩᱱᱤ ᱫᱤᱱᱤ ᱱᱚᱛᱮ ᱦᱚᱦᱚ ᱥᱩᱨᱮ ᱯᱮ ᱟᱨ ᱫᱳᱥᱮ ᱠᱩᱞᱤ ᱵᱩᱡᱷᱟᱹᱣ ᱯᱮ ᱟᱨ ᱠᱩᱞ ᱠᱟᱭ ᱯᱮ᱾ ᱟᱫᱚ ᱦᱚᱦᱚ ᱥᱩᱨ ᱠᱮᱫᱮᱭᱟ ᱠᱚ᱾ ᱟᱫᱚ ᱴᱷᱟᱹᱠᱩᱨ ᱡᱤ ᱢᱮᱛᱟᱭ ᱠᱟᱱᱟ, ᱠᱟᱠᱚᱲ ᱨᱟᱡᱟ, ᱛᱚᱵᱮ ᱟᱢ ᱯᱟᱛᱟᱞᱯᱩᱨᱤ ᱨᱮ ᱦᱟᱥᱟ ᱫᱚᱢ ᱧᱮᱞ ᱟᱠᱟᱫ ᱜᱮᱭᱟ? ᱟᱫᱚᱭ ᱢᱮᱱᱫᱟ, ᱴᱷᱟᱹᱠᱩᱨ ᱡᱤ, ᱤᱧ ᱢᱟ ᱚᱸᱰᱮ ᱜᱮᱪᱚ ᱚᱲᱟᱜ ᱫᱩᱣᱟᱹᱨ ᱛᱤᱧ, ᱟᱨ ᱵᱟᱨ ᱢᱟᱦᱞᱟ ᱠᱷᱚᱡ ᱯᱮ ᱢᱟᱦᱞᱟᱧ ᱚᱲᱟᱜ ᱟᱠᱟᱫᱟ, ᱟᱨ ᱚᱱᱟ ᱫᱚᱞᱟᱱ ᱪᱚᱴ ᱠᱷᱚᱡ ᱤᱧ ᱠᱚᱭᱚᱜ ᱠᱟᱜᱼᱟ᱾ ᱛᱚᱵᱮᱢ ᱨᱟᱠᱟᱵ ᱫᱟᱲᱮᱭᱟᱜᱼᱟ? ᱦᱮᱸ, ᱤᱧ ᱦᱟᱛᱟᱣᱟ ᱥᱚᱱᱟ ᱵᱷᱨᱟᱱ, ᱟᱨ ᱤᱧᱟᱹᱜ ᱧᱩᱛᱩᱢ ᱜᱮ ᱛᱟᱦᱮᱱᱟ ᱵᱳᱢᱟ ᱯᱨᱤᱛᱷᱤᱱᱤ᱾ ᱱᱩᱠᱩ ᱫᱚ ᱪᱮᱫ ᱨᱟᱠᱟᱵ ᱫᱟᱲᱮᱭᱟᱜᱼᱟ? ᱱᱩᱠᱩ ᱦᱟᱥᱟ ᱨᱟᱠᱟᱵ ᱵᱟᱞᱟ ᱠᱟᱱᱟ ᱠᱚ ᱱᱩᱠᱩ᱾ ᱫᱩ ᱛᱚᱵᱮ ᱨᱟᱠᱟᱵ ᱢᱮ᱾ ᱪᱟᱞᱟᱣᱱᱟᱭ ᱠᱟᱠᱚᱲᱤᱱᱤ ᱫᱮᱵ ᱫᱚᱭ ᱠᱟᱴᱠᱚᱢ ᱠᱟᱱᱟ᱾ ᱮᱠ ᱪᱟᱞᱟᱣᱱᱟ, ᱩᱱᱤ ᱦᱚᱸ ᱥᱚᱱᱟ ᱟᱵᱷᱨᱟᱱ ᱦᱟᱛᱟᱣ ᱫᱚ ᱮᱱᱛᱮ ᱱᱚᱰᱮᱱᱟᱜ ᱠᱟᱱᱟ᱾ ᱫᱮᱱᱮ ᱵᱟᱱᱟᱨ ᱛᱟᱲᱟᱢ ᱵᱟᱞᱟ᱾ ᱫᱮᱱᱮ ᱵᱟᱱᱟᱨ ᱛᱟᱲᱟᱢ ᱵᱟᱞᱟ᱾ ᱩᱱᱠᱤᱱ ᱢᱤᱫ ᱥᱮᱫ ᱛᱟᱲᱟᱢ ᱵᱟᱞᱟ ᱫᱚ ᱪᱮᱫ ᱨᱟᱠᱟᱵ ᱫᱟᱲᱮᱭᱟᱜᱼᱟ? ᱛᱚᱵᱮ ᱵᱟᱵᱟ, ᱚᱱᱮ ᱟᱫᱚ ᱪᱟᱞᱟᱣᱱᱟᱭ, ᱥᱟᱹᱨᱤᱭᱟᱜ ᱜᱮ ᱪᱟᱞᱟᱣᱮᱱᱟ᱾ ᱪᱟᱞᱟᱣᱮᱱ ᱠᱷᱟᱡ ᱩᱱᱤ ᱦᱚᱸ ᱵᱷᱟᱜᱮ ᱛᱮ ᱮᱠ ᱠᱟᱞᱮ ᱪᱤᱢᱴᱟᱹ ᱪᱷᱟᱰᱟᱣ ᱫᱟ ᱟᱨ ᱞᱟᱫᱮ ᱡᱚᱝ ᱠᱟᱱᱟ ᱫᱮᱭᱟᱨᱮ᱾ ᱪᱤᱢᱴᱟᱹ ᱪᱷᱟᱰᱟᱣ ᱫᱟᱭ ᱟᱨ ᱫᱮᱭᱟᱨᱮ ᱞᱟᱫᱮ ᱡᱚᱝ ᱠᱟᱱᱟ᱾ ᱞᱟᱫᱮ ᱞᱟᱫᱮ ᱛᱮ ᱞᱟᱫᱮ ᱯᱮᱨᱮᱡ ᱠᱮᱫᱟ ᱟᱨ ᱮᱠᱟᱞ ᱛᱮ ᱩᱱᱤ ᱦᱚᱸ ᱨᱟᱠᱟᱵᱚᱜ ᱮ ᱮᱦᱚᱵ ᱠᱮᱫᱟ᱾ ᱢᱚᱰᱷᱟᱭᱱᱟᱭ᱾ ᱢᱚᱰᱷᱟᱭᱱᱟᱭ᱾ ᱮᱠ ᱨᱟᱠᱟᱵ ᱨᱟᱠᱟᱵ ᱛᱮ, ᱨᱟᱠᱟᱵ ᱨᱟᱠᱟᱵ ᱛᱮ, ᱨᱟᱠᱟᱵ ᱨᱟᱠᱟᱵ ᱛᱮ ᱵᱟᱨᱟᱵᱟᱨᱤ ᱫᱟᱜ ᱦᱚᱸ ᱵᱟᱭ ᱨᱟᱠᱟᱵ ᱛᱤᱭᱳᱜ ᱞᱮᱫᱟ᱾ ᱦᱟᱥᱟ ᱦᱚᱸ ᱞᱮᱦᱮᱨ ᱦᱟᱥᱟ ᱠᱟᱱᱟ᱾ ᱟᱨ ᱫᱮᱭᱟ ᱨᱮ ᱜᱩᱜᱩ ᱠᱟᱛᱮ ᱩᱱ ᱢᱟᱨᱟᱝ ᱫᱟᱜ ᱛᱟᱞᱟᱨᱮ ᱫᱚ ᱪᱤᱠᱟ ᱴᱟᱨᱦᱟᱣᱟ? ᱥᱟᱱᱟᱢ ᱦᱟᱥᱟ ᱵᱟᱵᱟ ᱵᱚᱦᱮᱞ ᱪᱟᱵᱟᱭᱮᱱᱟ᱾ ᱮᱸᱰᱮᱠᱷᱟᱱ ᱛᱚᱵᱮ ᱵᱟᱵᱟ ᱫᱟᱜ ᱵᱚᱦᱮᱞ ᱪᱟᱵᱟᱭᱮᱱᱟ, ᱦᱮᱡ ᱛᱤᱭᱟᱹᱜ ᱠᱮᱫᱟᱭ ᱟᱡ ᱢᱚᱛᱚ ᱜᱮ᱾ ᱴᱷᱟᱹᱠᱩᱨ ᱡᱤ ᱢᱮᱛᱟᱭ ᱠᱟᱱᱟ ᱡᱮ, ᱴᱷᱟᱹᱠᱩᱨ ᱡᱤ, ᱦᱟᱥᱟ ᱫᱚᱧ ᱧᱟᱢ ᱞᱮᱫ ᱜᱮᱭᱟ, ᱢᱮᱱᱠᱷᱟᱱ ᱦᱤᱡᱩᱜ ᱦᱤᱡᱩᱜ ᱛᱮ ᱥᱟᱱᱟᱢ ᱦᱟᱥᱟ ᱫᱚ ᱮᱱᱛᱮ ᱵᱚᱦᱮᱞ ᱪᱟᱵᱟᱭᱮᱱᱟ, ᱵᱟᱹᱧ ᱨᱟᱠᱟᱵ ᱫᱟᱲᱮᱭᱟᱫᱟ᱾ ᱛᱚᱵᱮ ᱵᱟᱢ ᱨᱟᱠᱟᱵ ᱫᱟᱲᱮᱭᱟᱜ ᱠᱷᱟᱡ ᱱᱚᱛᱮ ᱧᱚᱜᱚᱜ ᱢᱮ, ᱯᱮᱲᱟ ᱵᱟᱲᱟ ᱠᱟᱢ ᱨᱮᱜᱮ᱾ ᱛᱚᱵᱮ ᱵᱟᱵᱟ ᱚᱱᱮ ᱫᱮᱵ ᱢᱩᱱ ᱢᱮᱛᱟᱫ ᱠᱚᱣᱟ, ᱢᱟᱥᱮ ᱱᱩᱭ ᱫᱚ ᱵᱚᱦᱚᱜ ᱚᱪᱚᱜ ᱠᱟᱛᱟᱭ ᱯᱮ, ᱟᱨ ᱛᱟᱨᱮᱱ ᱛᱟᱨᱮᱱ ᱨᱮ ᱢᱮᱫ ᱫᱚ ᱞᱟᱴᱠᱟᱣ ᱠᱟᱛᱟᱭ ᱯᱮ᱾ ᱟᱨ ᱟᱢ ᱫᱚ ᱡᱟᱦᱟᱸ ᱦᱤᱞᱳᱜ ᱱᱚᱣᱟ ᱫᱷᱟᱹᱨᱛᱤ ᱯᱩᱨᱤ ᱵᱮᱱᱟᱣ ᱞᱮᱱᱠᱷᱟᱡ, ᱢᱟᱱᱣᱟ ᱠᱚ ᱥᱟᱸᱜᱮ ᱞᱮᱱᱠᱷᱟᱡ, ᱟᱢ ᱫᱚ ᱡᱟᱸᱜᱟ ᱡᱟᱸᱜᱟ ᱠᱚ ᱠᱟᱨᱪᱚᱯ ᱛᱟᱢᱟ ᱟᱨ ᱫᱮᱨᱟ ᱠᱷᱟᱹᱯᱨᱤ ᱠᱚ ᱪᱟᱹᱴᱤᱡ ᱛᱟᱢᱟ᱾ ᱟᱨ ᱠᱚ ᱴᱷᱟᱶ ᱚᱱᱠᱟ ᱜᱮ ᱮᱱᱛᱮᱫ ᱨᱟᱜ ᱫᱟᱭ, ᱦᱚᱢᱚᱨ ᱫᱟᱭ, ᱨᱟᱜ ᱫᱟᱭ, ᱦᱚᱢᱚᱨ ᱫᱟᱭ, ᱮᱱᱛᱮᱫ ᱚᱱᱮ ᱚᱱᱟ ᱠᱚᱭ ᱧᱟᱢ ᱠᱮᱫ ᱛᱮᱫᱚ, ᱛᱚᱵᱮ ᱡᱚᱛᱚ ᱜᱮ ᱡᱤᱣᱤ ᱡᱚᱱᱛᱩᱣᱟᱱ ᱠᱚ ᱵᱟᱠᱚ ᱨᱟᱠᱟᱵ ᱫᱟᱲᱮᱭᱟᱜ ᱠᱟᱱ ᱠᱷᱟᱡ, ᱩᱱᱤ ᱠᱟᱠᱚᱲᱤᱱᱤ ᱫᱮᱵ ᱫᱚᱭ ᱢᱮᱱ ᱠᱮᱫᱟ, "ᱤᱧ ᱠᱷᱚᱡ ᱫᱟᱲᱮ, ᱤᱧ ᱠᱷᱚᱡ ᱞᱟᱹᱴᱩ ᱫᱚ ᱪᱤᱣᱴᱤ ᱨᱟᱡᱟ ᱢᱮᱱᱟᱭᱟ᱾" ᱪᱤᱣᱴᱤ ᱨᱟᱡᱟ᱾ ᱦᱮᱸ, ᱪᱤᱣᱴᱤ ᱨᱟᱡᱟ ᱢᱮᱱᱟᱭᱟ᱾ ᱩᱱᱤ ᱦᱚᱛᱮ ᱛᱮᱫᱚ ᱯᱟᱥᱮᱡ ᱪᱤᱣᱴᱤ ᱨᱟᱡᱟ ᱠᱚ ᱜᱟᱞᱢᱟᱨᱟᱣᱟᱭ ᱠᱟᱱᱟ, "ᱪᱤᱞᱤ ᱛᱚᱵᱮ ᱪᱤᱣᱴᱤ ᱨᱟᱡᱟ, ᱟᱢ ᱦᱟᱥᱟᱢ ᱨᱟᱠᱟᱵ ᱫᱟᱲᱮ ᱠᱮᱭᱟ?" ᱟᱫᱚᱭ ᱢᱮᱱᱫᱟ, "ᱦᱟᱥᱟ ᱫᱚ ᱴᱷᱟᱹᱠᱩᱨ ᱡᱤ ᱨᱟᱠᱟᱵ ᱫᱟᱲᱮᱭᱟᱜ ᱜᱮᱭᱟ, ᱟᱫᱚ ᱤᱧ ᱨᱮᱱ ᱫᱚ ᱟᱭᱢᱟ ᱵᱟᱹᱭᱨᱤ᱾" ᱦᱟᱭ ᱨᱮ ᱫᱮᱵ ᱢᱩᱱ ᱠᱚ ᱞᱟᱸᱫᱟ ᱠᱮᱫ, ᱢᱮᱱᱫᱟ ᱠᱚ, "ᱪᱮᱫ ᱞᱮᱠᱟᱱᱟ ᱠᱚ ᱟᱫᱚ ᱵᱟᱹᱭᱨᱤ ᱫᱚ?" ᱚᱱᱟ ᱠᱚ ᱞᱟᱸᱫᱟ ᱠᱮᱫᱟ᱾ ᱪᱮᱫ ᱞᱮᱠᱟᱱᱟ ᱠᱚ ᱵᱚᱞᱮ ᱵᱟᱹᱭᱨᱤ ᱫᱚ? ᱚᱱᱟ ᱠᱚ ᱞᱟᱸᱫᱟ ᱠᱮᱫᱟ᱾ ᱟᱫᱚ ᱩᱱᱤ ᱢᱮᱱᱫᱟ, "ᱵᱟᱹᱭᱨᱤ ᱵᱟᱯᱮ ᱧᱮᱞ ᱟᱠᱟᱫ ᱠᱚᱣᱟ?" ᱵᱟᱪᱚ᱾ ᱟᱫᱚ ᱵᱟᱹᱭᱨᱤ ᱧᱮᱞ ᱦᱚᱪᱚᱭᱮᱫ ᱠᱚᱣᱟ᱾ ᱚᱱᱟ ᱪᱤᱣᱴᱤ ᱨᱟᱡᱟ ᱫᱚᱭ ᱞᱮᱸᱰᱮᱫ ᱠᱟᱱᱟ᱾ ᱪᱤᱣᱴᱤ ᱨᱟᱡᱟ ᱫᱚᱭ ᱞᱮᱸᱰᱮᱫ ᱠᱟᱱᱟ᱾ ᱞᱮᱸᱰᱮᱫ ᱫᱚ ᱫᱟᱜ ᱨᱮ ᱪᱟᱬᱵᱚᱞᱮ ᱪᱟᱰᱚ ᱜᱚᱫ ᱠᱮᱫᱟ᱾ ᱮᱠᱟᱞᱛᱮ ᱵᱩᱜᱤᱛᱮ ᱮᱠᱟᱞ ᱠᱚ ᱦᱟᱰᱨᱟᱜ ᱠᱮᱫ ᱛᱟᱭᱟ᱾ ᱯᱩᱴᱷᱤ ᱦᱟᱹᱠᱩ, ᱰᱟᱹᱲᱠᱟᱹ ᱦᱟᱹᱠᱩ, ᱪᱮᱸᱜᱟ ᱦᱟᱹᱠᱩ ᱵᱷᱟᱜᱮ ᱛᱮᱠᱚ ᱦᱟᱰᱨᱟᱜ ᱦᱟᱰᱨᱟᱜ ᱜᱚᱫ ᱠᱮᱫ ᱛᱟᱭᱟ᱾ ᱟᱨᱦᱚᱸᱭ ᱚᱨ ᱨᱟᱠᱟᱵ ᱜᱚᱫ ᱠᱮᱫᱟ᱾ ᱚᱨ ᱨᱟᱠᱟᱵ ᱜᱚᱫ ᱠᱮᱫᱟᱭ᱾ ᱟᱫᱚᱭ ᱩᱫᱩᱜ ᱟᱠᱚ ᱠᱟᱱᱟ, ᱢᱚᱬᱮ ᱠᱚ ᱛᱩᱨᱩᱭ ᱠᱚ ᱫᱮᱵ ᱠᱚ ᱢᱩᱱ ᱠᱚ, ᱱᱚᱜᱼᱚᱭ, ᱱᱚᱜᱼᱚᱭ ᱧᱮᱞ ᱠᱮᱫᱟ ᱯᱮ ᱵᱟᱹᱭᱨᱤ ᱪᱮᱫ ᱞᱮᱠᱟ ᱠᱚ ᱦᱟᱰᱟᱵ ᱠᱤᱫᱤᱧᱟ᱾ ᱚᱱᱟᱛᱮ ᱵᱟᱵᱟ, ᱵᱟᱝᱢᱟ ᱠᱟᱛᱷᱟᱭ, ᱞᱮᱸᱰᱮᱫ ᱫᱚ ᱪᱟᱸᱰᱵᱚᱞ ᱥᱮᱫ ᱫᱚᱠᱚ ᱠᱷᱤᱰᱞᱤ ᱠᱷᱤᱰᱞᱤ ᱧᱚᱜ ᱜᱮᱭᱟ᱾ ᱥᱟᱹᱨᱤᱱ ᱠᱟᱛᱷᱟ ᱠᱟᱱ ᱜᱮᱭᱟ᱾ ᱱᱚᱣᱟ ᱠᱟᱛᱷᱟ ᱥᱟᱹᱨᱤ ᱜᱮᱠᱚ ᱚᱱᱠᱟᱱ ᱜᱮᱭᱟ ᱥᱮ ᱵᱟᱝ ᱠᱟᱱᱟ? ᱱᱚᱣᱟ ᱫᱚ ᱦᱟᱯᱲᱟᱢ ᱠᱚᱣᱟᱜ ᱠᱟᱛᱷᱟ ᱠᱟᱱᱟ᱾ ᱡᱩᱫᱤ ᱵᱟᱝ ᱚᱱᱠᱟᱱ ᱛᱟᱠᱚ ᱠᱷᱟᱡ, ᱱᱚᱣᱟ ᱠᱟᱛᱷᱟ ᱦᱚᱸ ᱱᱤᱛ ᱵᱚᱱ ᱢᱮᱱ ᱫᱟᱲᱮᱭᱟᱜᱼᱟ, ᱦᱮᱸ, ᱦᱟᱯᱲᱟᱢ ᱠᱚᱫᱚ ᱟᱹᱣᱲᱤ ᱜᱮᱠᱚ ᱞᱟᱹᱭ ᱟᱹᱜᱩ ᱠᱟᱫᱟ᱾ ᱦᱟᱯᱲᱟᱢ ᱠᱚᱣᱟᱜ ᱠᱟᱛᱷᱟ ᱠᱟᱱᱟ, ᱞᱮᱸᱰᱮᱫ ᱫᱚ ᱠᱷᱟᱹᱰᱞᱤ ᱠᱷᱟᱹᱰᱞᱤ ᱧᱚᱜ ᱜᱮᱭᱟ᱾ ᱚᱱᱟ ᱫᱚ ᱫᱟᱜ ᱨᱮ ᱪᱟᱰᱚᱨ ᱜᱚᱫ ᱞᱮᱫᱟ᱾ ᱩᱱ ᱡᱚᱠᱷᱮᱡ ᱦᱟᱹᱠᱩ ᱠᱚ, ᱠᱟᱴᱠᱚᱢ ᱠᱚ ᱵᱩᱜᱤ ᱛᱮᱠᱚ ᱦᱟᱰᱟᱯ ᱞᱮᱫᱮᱭᱟ᱾ ᱟᱫᱚ ᱢᱮᱱ ᱠᱮᱫᱟ, "ᱛᱚᱵᱮ ᱦᱟᱥᱟ ᱫᱚᱧ ᱨᱟᱠᱟᱵ ᱜᱮᱭᱟ, ᱢᱮᱱᱠᱷᱟᱱ ᱮᱱᱛᱮ ᱤᱧ ᱢᱟ ᱫᱟᱜ ᱨᱮᱧ ᱩᱰᱩᱠ ᱞᱮᱱ ᱠᱷᱟᱡ ᱜᱮ ᱵᱟᱹᱭᱨᱤ, ᱟᱨ ᱤᱧ ᱠᱷᱚᱡ ᱟᱨᱦᱚᱸ ᱞᱟᱹᱴᱩ, ᱤᱧ ᱠᱷᱚᱡ ᱫᱟᱲᱮ ᱢᱮᱱᱟᱭᱟ ᱠᱟᱪᱷᱤᱢ ᱠᱩᱸᱣᱟᱨ ᱫᱮᱵ᱾ ᱩᱱᱤ ᱮᱱᱛᱮ ᱫᱟᱜ ᱪᱮᱛᱟᱱ ᱨᱮ ᱡᱩᱫᱤ ᱪᱟᱢᱯᱤᱞ ᱪᱟᱯᱤ ᱞᱮᱱ ᱠᱷᱟᱡ ᱦᱟᱥᱟ ᱫᱚᱧ ᱨᱟᱠᱟᱵ ᱫᱟᱲᱮᱭᱟᱜ ᱜᱮᱭᱟ᱾" ᱟᱫᱚ ᱴᱷᱟᱹᱠᱩᱨ ᱡᱤ ᱢᱮᱱ ᱠᱮᱫᱟ, "ᱮᱠᱮᱱ ᱫᱟᱜ ᱨᱮ ᱛᱮᱢᱟ ᱱᱩᱭ ᱦᱚᱸ ᱟᱹᱰᱤ ᱰᱷᱮᱨ ᱵᱟᱹᱭᱨᱤ ᱛᱟᱭ᱾ ᱱᱩᱭ ᱞᱟᱹᱜᱤᱫ ᱫᱚ ᱛᱟᱢᱵᱟ ᱨᱮᱭᱟᱜ, ᱢᱮᱲᱦᱮᱫ ᱨᱮᱭᱟᱜ ᱵᱟᱢᱵᱟ ᱵᱤᱥᱠᱚᱨᱢᱟ ᱵᱮᱱᱟᱣ ᱦᱚᱪᱚᱭ ᱦᱩᱭᱩᱜᱼᱟ᱾ ᱟᱨ ᱚᱱᱟ ᱵᱟᱢᱵᱟ ᱨᱮ ᱪᱤᱣᱴᱤ ᱨᱟᱡᱟᱭ ᱵᱚᱞᱚᱜᱼᱟ, ᱞᱟᱛᱟᱨ ᱨᱮᱭ ᱡᱚᱢᱟ, ᱠᱟᱪᱷᱤᱢ ᱠᱩᱸᱣᱟᱨᱟᱜ ᱫᱮᱭᱟ ᱨᱮᱭ ᱴᱟᱺᱰᱤ ᱛᱮ ᱨᱩᱯ ᱛᱮᱭ ᱨᱟᱠᱟᱵᱟ᱾" ᱵᱤᱥᱠᱚᱨᱢᱟ ᱩᱱᱤ ᱦᱩᱠᱩᱢᱟᱭ ᱠᱟᱱᱟᱭ ᱴᱷᱟᱹᱠᱩᱨ ᱡᱤ᱾ ᱪᱮᱫ ᱞᱮᱠᱟᱭ ᱵᱮᱱᱟᱣ ᱦᱚᱪᱚᱭᱮᱫᱮᱭᱟ ᱵᱟᱢᱵᱟ ᱠᱷᱚᱞ, ᱱᱚᱣᱟ ᱵᱚᱱ ᱟᱸᱡᱚᱢᱟ᱾ ᱟᱫᱚ ᱵᱟᱵᱟ, ᱴᱷᱟᱹᱠᱩᱨ ᱡᱤᱭᱟᱜ ᱦᱩᱠᱩᱢ ᱚᱠᱚᱭ ᱠᱟᱴᱟᱣ ᱫᱟᱲᱮᱭᱟᱜᱼᱟ? ᱵᱤᱥᱠᱚᱨᱢᱟ ᱦᱚᱸ ᱴᱷᱟᱹᱠᱩᱨ ᱡᱤ ᱢᱮᱛᱟᱭ ᱠᱟᱱᱟ, "ᱟᱢᱟᱜ ᱦᱩᱠᱩᱢ ᱛᱮᱫᱚ ᱴᱷᱟᱹᱠᱩᱨ ᱡᱤ ᱛᱩᱨᱟᱹᱛ ᱤᱧ ᱵᱟᱱᱟᱣᱟ᱾" ᱟᱫᱚ ᱨᱚᱲ ᱨᱮᱫᱚ, ᱚᱰᱟᱨ ᱨᱮᱫᱚ ᱴᱷᱟᱹᱠᱩᱨ ᱡᱤ ᱢᱮᱛᱟᱣᱫᱮ ᱛᱟᱦᱮᱸᱜᱼᱟ, ᱡᱮᱢᱚᱱ ᱯᱟᱛᱟᱞᱯᱩᱨᱤ ᱠᱷᱚᱡ ᱫᱟᱜ ᱪᱮᱛᱟᱱ ᱛᱤᱸᱜᱩ ᱯᱮ ᱢᱚᱠᱟ ᱵᱮᱱᱟᱣ ᱢᱮ᱾ ᱵᱟᱲᱟᱭᱟᱵᱚᱱ ᱴᱷᱟᱹᱠᱩᱨᱡᱤᱭᱟᱜ ᱛᱤᱱ ᱢᱟᱨᱟᱝ ᱢᱚᱠᱟ ᱛᱟᱦᱮᱸ ᱠᱟᱱᱟ ᱢᱮᱱᱛᱮ, ᱯᱮ ᱢᱚᱠᱟᱛᱮ ᱯᱟᱛᱟᱞ ᱡᱟᱞᱟ ᱠᱷᱚᱱ ᱥᱤᱫᱩᱵ ᱮᱱᱟ ᱚᱱᱟ ᱵᱟᱢᱵᱟ ᱫᱟᱜ ᱪᱮᱛᱟᱱ᱾ ᱟᱨ ᱠᱟᱹᱪᱷᱤᱢ ᱠᱩᱸᱣᱟᱨ ᱚᱱᱟ ᱫᱟᱜ ᱨᱮᱠᱚ ᱪᱟᱯᱮ ᱟᱹᱪᱩ ᱠᱮᱫᱮᱭᱟ᱾ ᱛᱚᱡ ᱛᱚᱡ᱾ ᱛᱚᱡ ᱛᱚᱡ᱾ ᱟᱨ ᱪᱤᱣᱴᱤ ᱨᱟᱡᱟ ᱠᱚ ᱢᱮᱛᱟ ᱫᱮᱭᱟ, "ᱢᱟ ᱛᱚᱵᱮ ᱪᱤᱣᱴᱤ ᱨᱟᱡᱟ, ᱢᱟ ᱥᱮ ᱨᱟᱠᱟᱵ ᱢᱮ᱾" ᱪᱤᱣᱴᱤ ᱨᱟᱡᱟ ᱚᱱᱟ ᱠᱷᱚᱞ ᱨᱮ ᱵᱚᱞᱚᱭᱮᱱᱟ, ᱯᱟᱛᱟᱞᱯᱩᱨᱤ ᱦᱟᱥᱟ ᱡᱚᱢ ᱮᱫᱟᱭ, ᱠᱟᱹᱪᱷᱤᱢ ᱠᱩᱸᱣᱟᱨᱟᱜ ᱫᱮᱭᱟ ᱨᱮ ᱴᱟᱺᱰᱤ ᱛᱟᱹᱭᱫᱟ᱾ ᱠᱟᱹᱪᱷᱤᱢ ᱠᱩᱸᱣᱟᱨᱟᱜ ᱫᱮᱭᱟ ᱨᱮ ᱴᱟᱺᱰᱤ ᱛᱟᱹᱭᱫᱟ, ᱯᱟᱛᱟᱞᱯᱩᱨᱤ ᱨᱮ ᱦᱟᱥᱟᱭ ᱡᱚᱢ ᱫᱟ, ᱠᱟᱹᱪᱷᱤᱢ ᱠᱩᱸᱣᱟᱨᱟᱜ ᱫᱮᱭᱟ ᱨᱮ ᱴᱟᱺᱰᱤ ᱛᱟᱹᱭᱫᱟ᱾ ᱩᱱ ᱡᱚᱠᱷᱮᱡ ᱵᱟᱝ ᱫᱚ ᱵᱟᱵᱟ ᱠᱟᱹᱪᱷᱤᱢ ᱠᱩᱸᱣᱟᱨ ᱫᱮᱵ ᱫᱚ ᱦᱟᱢᱟᱞ ᱠᱮᱫᱮ, ᱵᱟᱝ ᱫᱚ ᱪᱤᱠᱟ ᱠᱮᱫᱮ, ᱚᱱᱟ ᱦᱟᱥᱟ ᱟᱫᱷᱟ ᱟᱫᱷᱤ ᱨᱟᱠᱟᱵ ᱞᱮᱫᱟ, ᱠᱟᱞᱛᱮ ᱠᱚᱴᱟ ᱜᱤᱰᱤ ᱠᱮᱫ ᱟᱨ ᱠᱟᱹᱪᱷᱤᱢ ᱠᱩᱸᱣᱟᱨ ᱫᱮᱵ ᱢᱟ ᱫᱟᱹᱲ ᱠᱮᱫ᱾ ᱱᱩᱱᱟᱹᱜ ᱟᱸᱴ ᱠᱚ ᱵᱷᱟᱵᱽᱱᱟᱭᱮᱱᱟ ᱫᱮᱵ ᱢᱩᱱ, ᱧᱮᱞᱟ ᱦᱟᱥᱟ ᱱᱩᱠᱥᱟᱱ ᱮᱱᱟ, ᱧᱮᱞᱟ ᱦᱟᱥᱟ ᱵᱮᱨᱵᱟᱫ ᱮᱱᱟ᱾ ᱪᱮᱫᱟᱜ ᱵᱚᱞᱮ ᱠᱟᱹᱪᱷᱤᱢ ᱠᱩᱸᱣᱟᱨ ᱫᱚᱭ ᱱᱚᱝᱠᱟ ᱠᱮᱫᱟ? ᱮᱠᱟᱞᱛᱮ ᱱᱚᱝᱠᱟ ᱛᱮᱫᱚ ᱱᱩᱭ ᱫᱚ ᱵᱟᱭ ᱛᱷᱤᱨᱚᱜᱼᱟ, ᱵᱟᱭ ᱴᱟᱨᱦᱟᱣᱟ᱾ ᱢᱤᱫᱴᱮᱡ ᱵᱟᱦᱟ ᱯᱚᱨᱚᱵᱽ ᱵᱚᱱ ᱢᱟᱱᱟᱣᱟ ᱟᱨ ᱥᱤᱝᱠᱟᱹ ᱥᱚᱠᱚᱲ, ᱥᱤᱠᱲᱤ ᱢᱟᱹᱠᱲᱤ, ᱢᱟᱞᱟ ᱢᱩᱫᱟᱹᱢ ᱵᱚᱱ ᱵᱮᱱᱟᱣ ᱦᱚᱪᱚᱭᱟ ᱟᱨ ᱚᱱᱟ ᱵᱚᱱ ᱥᱤᱠᱲᱤᱭᱟ ᱚᱱᱟᱛᱮ᱾ ᱟᱨ ᱱᱟᱦᱟᱜ ᱡᱟᱸᱜᱟ ᱫᱚᱵᱚᱱ ᱥᱟᱵ ᱦᱚᱪᱚᱭᱮᱭᱟ ᱩᱱᱤ ᱵᱤᱥᱟᱹᱦᱟᱹᱨᱤ ᱜᱚᱜᱚ ᱦᱚᱛᱮᱛᱮ᱾ ᱵᱤᱥᱟᱹᱦᱟᱹᱨᱤ ᱜᱚᱜᱚ ᱦᱚᱛᱮᱛᱮ, ᱦᱮᱸ᱾ ᱦᱮᱸ, ᱵᱤᱥᱟᱹᱦᱟᱹᱨᱤ ᱜᱚᱜᱚ ᱟᱨ ᱠᱟᱹᱪᱷᱤᱢ ᱠᱩᱸᱣᱟᱨ ᱫᱚᱠᱤᱱ ᱛᱮᱧᱟᱭ ᱟᱠᱟᱱᱟ᱾ ᱛᱮᱧᱟᱭ ᱟᱠᱟᱱᱟ ᱠᱤᱱ᱾ ᱛᱮᱧᱟᱭ ᱟᱠᱟᱱᱟ ᱠᱤᱱ᱾ ᱵᱤᱥᱠᱚᱨᱢᱟ ᱨᱮᱱ ᱡᱩᱨᱤ ᱜᱚᱜᱚ ᱠᱟᱱᱟᱭ ᱵᱤᱥᱟᱹᱦᱟᱹᱨᱤ᱾